ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱫᱚ ᱱᱟᱦᱟᱜ ᱰᱮᱴ ᱦᱩᱭᱩᱜ ᱠᱟᱱᱟ 2 ᱡᱟᱱᱩᱣᱟᱨᱤ 2026᱾ ᱟᱨ ᱛᱮᱦᱮᱧ ᱛᱟᱵᱚ ᱫᱚ ᱱᱟᱦᱟᱜ ᱟᱞᱮ ᱢᱮᱱᱟᱜ ᱞᱮᱭᱟ, ᱱᱚᱣᱟ ᱫᱚ ᱱᱟᱦᱟᱜ ᱜᱟᱞᱩᱰᱤ ᱰᱮᱢ ᱠᱚ ᱢᱮᱛᱟᱜ ᱠᱟᱱᱟ, ᱦᱮᱸ ᱪᱮ, ᱜᱟᱞᱩᱰᱤ ᱰᱮᱢ᱾ ᱟᱨ ᱚᱲᱟᱜ ᱠᱷᱚᱱᱟᱜ ᱫᱚ ᱱᱟᱦᱟᱜ ᱞᱮ ᱩᱰᱩᱠ ᱟᱠᱟᱱᱟ, ᱢᱟᱱᱮ ᱱᱟᱦᱟᱜ ᱟᱞᱮ ᱯᱮ ᱦᱚᱲ ᱢᱮᱱᱟᱜ ᱞᱮᱭᱟ, ᱤᱧ ᱢᱤᱱᱟᱹᱧᱟ, ᱛᱟᱨᱯᱚᱨᱮ ᱵᱟᱹᱵᱩ ᱢᱮᱱᱟᱭᱟ ᱚᱵᱷᱤᱡᱤᱛ, ᱢᱟᱱᱮ ᱤᱧ ᱵᱟᱵᱟ, ᱟᱨ ᱵᱟᱹᱦᱩ ᱢᱮᱱᱟᱭᱟ᱾ ᱟᱨ ᱛᱟᱵᱚᱱ ᱱᱟᱦᱟᱜ ᱚᱲᱟᱜ ᱠᱷᱚᱱᱟᱜ ᱞᱮ ᱩᱰᱩᱠ ᱟᱠᱟᱱᱟ 7:15 ᱜᱟᱱ ᱨᱮ᱾ ᱟᱨ ᱱᱟᱛᱮ ᱨᱮ ᱱᱟᱦᱟᱜ ᱱᱩᱭ ᱵᱟᱹᱦᱩ ᱫᱚ ᱱᱟᱦᱟᱜ ᱦᱮᱞᱢᱮᱴ ᱵᱟᱭ ᱛᱩᱫ ᱟᱠᱟᱫ ᱜᱮᱭᱟ᱾ ᱥᱟᱱᱟᱢ ᱠᱚᱜᱮ ᱡᱚᱦᱟᱨ᱾ ᱟᱨ ᱵᱟᱹᱵᱩ ᱫᱚ ᱱᱟᱦᱟᱜ ᱦᱟᱹᱱᱤ ᱛᱟᱨᱟᱱ᱾ ᱧᱮᱞᱚᱜ ᱠᱟᱱᱟ? ᱱᱟᱥᱮ ᱱᱟᱥᱮ ᱧᱮᱞᱚᱜ ᱠᱟᱱᱟ, ᱦᱟᱹᱱᱤ ᱤᱭᱟᱹ ᱞᱮᱠᱟ, ᱛᱤᱡᱩ ᱞᱮᱠᱟ᱾ ᱱᱩᱜᱼᱩᱭ, ᱱᱩᱜᱼᱩᱭ᱾ ᱱᱩᱜᱼᱩᱭ ᱛᱟᱨᱟᱱ, ᱱᱩᱜᱼᱩᱭ᱾ ᱛᱤ ᱫᱮᱠᱷᱟᱣ ᱢᱮᱥᱮ᱾ ᱛᱤ ᱫᱮᱠᱷᱟᱣ ᱠᱮᱜᱼᱟᱭ᱾ ᱢᱟᱱᱮ ᱛᱮᱦᱮᱧ ᱱᱟᱦᱟᱜ ᱥᱠᱩᱞ ᱤᱫᱤ ᱦᱚᱴᱚ ᱠᱟᱭ ᱦᱩᱭᱩᱜ ᱠᱟᱱᱟ ᱥᱮ, ᱟᱫᱚ ᱚᱱᱟ ᱠᱷᱟᱹᱛᱤᱨ ᱟᱫᱚ ᱟᱡ ᱱᱟᱦᱟᱜ ᱪᱮᱫ ᱮ ᱤᱪᱪᱷᱟᱹᱭᱮᱫᱼᱟ, ᱚᱱᱟᱜᱮ ᱠᱟᱹᱴᱤᱡ ᱟᱡᱟᱜ ᱤᱪᱪᱷᱟᱹ ᱯᱩᱨᱚᱱ ᱦᱩᱭᱩᱜ ᱠᱟᱱᱟ᱾ ᱱᱚᱰᱮ ᱟᱬᱜᱚ ᱥᱟᱱᱟ ᱠᱮᱫᱮᱭᱟ, ᱟᱬᱜᱚᱭᱮᱱᱟᱭ, ᱧᱮᱞ ᱵᱟᱲᱟᱭᱮᱫᱼᱟᱭ ᱚᱸᱰᱮ ᱠᱚ᱾ ᱚᱱᱠᱟᱛᱮ ᱟᱬᱜᱚ ᱟᱠᱟᱱᱟ ᱱᱟᱦᱟᱜ, ᱱᱚᱜᱼᱚ ᱱᱚᱣᱟ ᱥᱤᱲᱤ ᱛᱮ ᱱᱟᱦᱟᱜ, ᱥᱴᱮᱯ ᱛᱮ᱾ ᱛᱤᱱ ᱜᱷᱟᱹᱲᱤᱡ ᱱᱟᱦᱟᱜ ᱠᱷᱮᱞ ᱥᱟᱱᱟᱭᱮ ᱠᱟᱱᱟ ᱱᱟᱦᱟᱜ᱾ ᱤᱧ ᱦᱚᱯᱚᱱ ᱦᱚᱯᱚᱱᱮ ᱧᱮᱞᱚᱜ ᱠᱟᱱᱟ ᱮᱠᱫᱚᱢ᱾ ᱟᱨ ᱰᱮᱢ ᱛᱟᱵᱚ ᱫᱚ ᱱᱚᱜᱼᱚ ᱱᱚᱝᱠᱟ ᱨᱚᱦᱚᱲ ᱪᱟᱵᱟ ᱟᱠᱟᱱᱟ᱾ ᱦᱮᱸ? ᱚ ᱦᱚᱸ᱾ ᱪᱮᱫ ᱪᱚᱭ ᱞᱟᱹᱭᱮᱫᱼᱟ, ᱵᱟᱝ ᱟᱸᱡᱚᱢ ᱴᱷᱤᱠᱟᱹᱜ ᱠᱟᱱᱟ᱾ ᱚᱱᱠᱟ ᱛᱟᱵᱚᱱ ᱱᱟᱦᱟᱜ ᱤᱭᱟᱹ ᱫᱚ ᱢᱮᱱᱟᱜᱼᱟ, ᱰᱮᱢ ᱛᱟᱵᱚ ᱫᱚ ᱱᱚᱜᱼᱚ ᱱᱚᱝᱠᱟ ᱢᱮᱱᱟᱜᱼᱟ ᱯᱩᱨᱟᱹ᱾ ᱱᱤᱛᱚᱜ ᱫᱚ ᱫᱟᱜ ᱫᱚ ᱵᱟᱹᱪᱩᱜᱼᱟ᱾ ᱡᱚᱠᱷᱚᱱ ᱟᱥᱟᱲ ᱥᱟᱱ ᱵᱚᱸᱜᱟ ᱫᱚ ᱯᱩᱨᱟᱹ ᱯᱮᱨᱮᱡ ᱪᱟᱵᱟᱜᱼᱟ ᱱᱚᱣᱟ ᱠᱚ ᱯᱩᱨᱟᱹ ᱫᱟᱜ ᱫᱚ᱾ ᱟᱨ ᱛᱟᱵᱚᱱ ᱰᱮᱢ, ᱟᱨ ᱱᱚᱛᱮ ᱨᱮ ᱵᱟᱹᱦᱩᱭ ᱦᱤᱡᱩᱜ ᱠᱟᱱᱟ ᱦᱟᱹᱱᱤ᱾ ᱟᱡ ᱦᱚᱸ ᱯᱟᱞᱮ ᱠᱚᱢᱮᱱ ᱞᱮᱠᱟᱭ ᱵᱩᱡᱷᱟᱹᱣᱮᱫᱼᱟ, ᱟᱡ ᱦᱚᱸ ᱟᱬᱜᱚ ᱥᱟᱱᱟ ᱠᱮᱫᱮᱭᱟ᱾ ᱟᱨ ᱪᱟᱹᱵᱤ ᱫᱚ ᱵᱟᱭᱤᱠ ᱨᱮᱜᱮ ᱵᱟᱹᱜᱤ ᱦᱚᱴᱚᱣᱟᱜ ᱫᱚ? ᱪᱟᱹᱵᱤ ᱵᱟᱭᱤᱠ ᱨᱮᱜᱮ ᱵᱟᱹᱜᱤ ᱦᱚᱴᱚᱣᱟᱜ ᱫᱚ? ᱟᱨ ᱡᱟᱦᱟᱸᱭ ᱯᱮᱴᱮᱨ ᱠᱟᱛᱮ ᱠᱚ ᱥᱴᱟᱨᱴ ᱞᱮᱠᱷᱟᱱ ᱠᱚ ᱵᱟᱜᱟᱣ ᱞᱮᱱᱠᱷᱟᱱ ᱫᱚ? ᱟᱹᱜᱩᱭ ᱢᱮ, ᱪᱟᱹᱵᱤ ᱛᱮᱫ ᱫᱚ ᱟᱹᱜᱩᱭ ᱢᱮ᱾ ᱟᱨ ᱵᱟᱹᱦᱩ ᱪᱮᱫ ᱮ ᱞᱟᱹᱭᱮᱫᱼᱟ? ᱪᱮᱫ ᱮᱢ ᱞᱟᱹᱭᱮᱫᱼᱟ? ᱪᱮᱫ ᱤᱧ ᱞᱟᱹᱭᱮᱫᱼᱟ? ᱵᱟᱵᱟᱣᱟᱜ ᱠᱟᱛᱷᱟ ᱜᱤᱧ ᱞᱟᱹᱭᱮᱫᱼᱟ, ᱢᱟᱱᱮ ᱚᱲᱟᱜ ᱠᱷᱚᱱ ᱦᱳᱥᱴᱮᱞ ᱪᱟᱞᱟᱜ ᱫᱚ ᱠᱷᱩᱵ ᱠᱚᱥᱴᱚᱭ ᱵᱩᱡᱷᱟᱹᱣᱮᱫᱼᱟ᱾ ᱚ ᱦᱚᱸ᱾ ᱡᱚᱛᱚ ᱦᱚᱲ ᱟᱹᱰᱤ ᱜᱟᱱ ᱵᱮᱥ ᱠᱚ ᱧᱟᱢᱮᱭᱟ ᱛᱚ᱾ ᱟᱫᱚ ᱩᱱᱠᱩ ᱠᱚ ᱵᱟᱹᱜᱤ ᱦᱚᱴᱚ ᱠᱟᱛᱮ ᱪᱟᱞᱟᱜ ᱵᱟᱝ ᱥᱟᱱᱟᱭᱮ ᱠᱟᱱᱟ᱾ ᱪᱟᱞᱟᱜ ᱢᱟ ᱦᱩᱭᱩᱜ ᱜᱮᱭᱟ, ᱟᱨ ᱦᱟᱹᱱᱤ ᱫᱷᱟᱨᱮ ᱥᱮᱱᱮ ᱦᱮᱡ ᱟᱠᱟᱱᱟ᱾ ᱨᱟᱠᱟᱵ ᱦᱤᱡᱩᱜ ᱠᱟᱱᱟ, ᱪᱮᱫ ᱪᱚ ᱱᱟᱦᱟᱜ ᱮ ᱛᱩᱫ ᱛᱚᱨᱟᱭᱮᱜᱼᱟ᱾ ᱢᱟᱥᱮ ᱪᱮᱫ ᱮᱢ ᱟᱹᱜᱩ ᱠᱮᱜᱼᱟ? ᱪᱮᱫ ᱠᱟᱱᱟ? ᱪᱮᱫ ᱠᱟᱱ ᱪᱚ? ᱟᱫᱚ ᱡᱟᱱᱟᱴᱟᱜ ᱵᱟ? ᱪᱤᱠᱟᱹᱭᱟᱢ ᱱᱚᱣᱟ ᱫᱚ? ᱚᱱᱟᱢ ᱛᱩᱫ ᱛᱚᱨᱟ ᱟᱠᱟᱜᱼᱟ᱾ ᱟᱨ ᱪᱮᱫ ᱮᱢ ᱧᱟᱢ ᱠᱮᱜᱼᱟ? ᱟᱲᱟᱜ ᱞᱮᱠᱟᱢ ᱧᱮᱞ ᱠᱮᱜᱼᱟ? ᱟᱨ ᱪᱮᱫ ᱦᱚᱸ ᱵᱟᱝ᱾ ᱦᱟᱹᱠᱩ ᱠᱚ? ᱨᱚᱠᱚᱡ ᱠᱚ? ᱟᱨ ᱪᱮᱫ ᱞᱮᱠᱟᱢ ᱵᱩᱡᱷᱟᱹᱣᱟ? ᱥᱠᱩᱞ ᱤᱧ ᱤᱫᱤ ᱦᱚᱴᱚ ᱠᱟᱢ ᱠᱷᱟᱱ ᱫᱚ ᱯᱟᱞᱮ ᱵᱟᱝ ᱪᱟᱞᱟᱜ ᱥᱟᱱᱟᱭᱮᱫ ᱢᱮᱭᱟ? ᱪᱟᱞᱟᱜ ᱥᱟᱱᱟᱧ ᱠᱟᱱᱟ᱾ ᱦᱳᱭ ᱛᱚ᱾ ᱪᱟᱞᱟᱜ ᱥᱟᱱᱟᱭᱮᱫ ᱢᱮᱜᱮᱭᱟ? ᱦᱩᱸ᱾ ᱢᱟᱨᱟᱝ ᱮᱱ ᱫᱚᱢ᱾ ᱟᱨ ᱤᱧ ᱥᱚᱢᱟᱱᱮᱢ ᱦᱩᱭᱮᱱᱟ᱾ ᱢᱟᱥᱮ᱾ ᱞᱟᱸᱜᱟᱭᱮᱱᱟᱹᱧ᱾ ᱠᱟᱹᱴᱤᱡ᱾ ᱤᱧ ᱥᱚᱢᱟᱱᱮᱢ ᱦᱩᱭᱮᱱᱟ ᱟᱨ ᱱᱮᱛᱟᱨ ᱵᱟᱝ ᱪᱟᱞᱟᱜ ᱥᱟᱱᱟ ᱢᱮᱭᱟ ᱥᱠᱩᱞ? ᱵᱟᱝ᱾ ᱪᱟᱞᱟᱜ ᱥᱟᱱᱟ᱾ ᱟᱨ ᱛᱟᱵᱚᱱ ᱦᱟᱸᱜ ᱦᱟᱱᱟ ᱫᱷᱟᱨᱮ ᱟᱨ ᱠᱚ ᱛᱚᱞᱮᱫ ᱜᱮᱭᱟ ᱯᱟᱪᱮ? ᱱᱮᱛᱟᱨ ᱨᱮᱱ ᱜᱟᱹᱰᱤ ᱠᱚ᱾ ᱵᱟᱵᱮᱨ ᱛᱮ ᱫᱚ ᱵᱟᱝᱟ᱾ ᱟᱫᱚ? ᱫᱷᱤᱨᱤ ᱛᱮᱠᱚ ᱛᱚᱞᱮᱜᱼᱟ᱾ ᱫᱷᱤᱨᱤ ᱛᱮ ᱛᱚᱞ ᱜᱟᱹᱞᱩᱰᱤ ᱰᱮᱢ᱾ ᱱᱮᱛᱟᱨ ᱨᱮᱱ ᱠᱩᱲᱟᱹ ᱠᱟᱜᱼᱟᱭ ᱥᱮ ᱵᱟᱝ ᱧᱮᱞ ᱴᱷᱤᱠᱟᱹᱜ ᱠᱟᱱᱟ᱾ ᱚᱱᱟ ᱠᱚᱨᱮ ᱫᱷᱤᱨᱤ ᱠᱚᱠᱚ ᱜᱟᱫᱟ ᱟᱠᱟᱜᱼᱟ᱾ ᱱᱚᱣᱟ ᱫᱚ ᱫᱷᱤᱨᱤ ᱫᱚ ᱮᱴᱟᱜ ᱥᱮᱱ ᱠᱷᱚᱱ ᱟᱹᱜᱩ ᱠᱟᱛᱮ ᱠᱚ ᱵᱟᱹᱭᱥᱟᱹᱣᱮᱜᱼᱟ ᱥᱮ? ᱱᱮᱛᱟᱨ ᱨᱮᱱ ᱦᱟᱱᱮ ᱵᱟᱨᱭᱟ ᱜᱟᱹᱰᱤ ᱚᱱᱮ ᱚᱸᱰᱮ, ᱦᱟᱱᱮ ᱢᱤᱫᱴᱟᱝ᱾ ᱵᱟᱝ, ᱚᱱᱟ ᱞᱟᱹᱭᱟᱹᱧ ᱢᱮ᱾ ᱦᱮᱸ? ᱫᱷᱤᱨᱤ ᱫᱚ ᱮᱴᱟᱜ ᱥᱮᱱ ᱠᱷᱚᱱ ᱟᱹᱜᱩ ᱠᱟᱛᱮ ᱠᱚ ᱵᱟᱹᱭᱥᱟᱹᱣᱟᱜ ᱠᱟᱱᱟ᱾ ᱚᱠᱟ ᱫᱷᱤᱨᱤ? ᱱᱚᱣᱟ ᱠᱚ, ᱱᱚᱜᱼᱚ ᱱᱚᱝᱠᱟ᱾ ᱱᱚᱣᱟ, ᱦᱳᱭ, ᱱᱚᱣᱟ ᱫᱷᱤᱨᱤ ᱫᱚ ᱮᱴᱟᱜ ᱠᱷᱚᱱᱟᱜ ᱠᱚ ᱟᱹᱜᱩ ᱟᱠᱟᱫᱟ᱾ ᱛᱟᱦᱞᱮ ᱱᱟᱹᱭ ᱨᱮᱱᱟᱜ ᱜᱮ ᱫᱟᱜ᱾ ᱵᱩᱨᱩ ᱠᱷᱚᱱᱟᱜ ᱨᱟᱹᱯᱩᱫ ᱠᱟᱛᱮ᱾ ᱵᱩᱨᱩ ᱠᱷᱚᱱᱟᱜ ᱨᱟᱹᱯᱩᱫ ᱠᱟᱛᱮ ᱠᱚ ᱟᱹᱜᱩ ᱟᱠᱟᱫ ᱠᱚᱣᱟ᱾ ᱫᱷᱟᱨᱮ ᱫᱷᱟᱨᱮ ᱛᱮᱠᱚ ᱛᱚᱞ ᱟᱠᱟᱫ, ᱱᱚᱣᱟ ᱫᱷᱟᱨᱮ ᱛᱮᱠᱚ ᱛᱚᱞ ᱦᱩᱭ ᱟᱠᱟᱫᱼᱟ᱾ ᱚᱱᱠᱟ ᱜᱮ ᱱᱟᱦᱟᱜ ᱦᱟᱱᱟ ᱫᱷᱟᱨᱮ ᱦᱚᱸᱠᱚ ᱛᱚᱞᱮᱫᱼᱟ᱾ ᱱᱮᱜᱼᱮ ᱱᱤᱛᱚᱜ ᱱᱚᱜᱼᱚ ᱱᱟ ᱠᱚᱫᱚ ᱥᱟᱯᱷᱟ ᱫᱚᱨᱠᱟᱨ᱾ ᱦᱳᱭ, ᱱᱚᱜᱼᱚ ᱱᱟ ᱡᱷᱟᱹᱲᱤ ᱠᱚ ᱵᱟᱪᱮ᱾ ᱟᱨ ᱛᱟᱵᱚᱱ ᱱᱤᱛᱚᱜ ᱫᱚ ᱱᱟᱦᱟᱜ ᱯᱷᱳᱴᱳ ᱵᱟᱲᱟ ᱠᱟᱛᱮ ᱱᱟᱦᱟᱜ ᱞᱮ ᱨᱩᱣᱟᱹᱲ ᱮᱱᱟ᱾ ᱟᱨ ᱯᱷᱳᱴᱳ ᱠᱚ ᱠᱟᱹᱴᱤᱡ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱟᱨ ᱵᱟᱭᱤᱠ ᱫᱚ ᱱᱟᱦᱟᱜ ᱱᱚᱜᱼᱚ ᱱᱚᱸᱰᱮ ᱞᱮ ᱛᱤᱸᱜᱩ ᱦᱚᱴᱚ ᱠᱟᱜᱼᱟ, ᱦᱮᱞᱢᱮᱴ ᱠᱚ ᱡᱚᱛᱚ ᱢᱮᱱᱟᱜ ᱜᱮᱭᱟ ᱱᱚᱸᱰᱮ ᱜᱮ, ᱵᱮᱜᱽ ᱠᱚ᱾ ᱚᱱᱠᱟ ᱱᱟᱦᱟᱜ ᱞᱮ ᱟᱠᱟ ᱟᱠᱟᱜᱼᱟ ᱯᱩᱨᱟᱹ᱾ ᱟᱫᱚ ᱮᱠᱷᱮᱱ ᱵᱩᱦᱤ ᱠᱷᱟᱛᱟ ᱛᱟᱭ ᱤᱧ ᱵᱟᱵᱟ ᱦᱟᱜ᱾ ᱵᱟᱵᱮᱨ ᱛᱮ ᱯᱩᱨᱟᱹ ᱟᱠᱟ ᱦᱩᱭ ᱟᱠᱟᱱᱟ᱾ ᱛᱟᱨᱯᱚᱨᱮ ᱱᱚᱣᱟ ᱤᱱᱰᱤᱠᱮᱴᱟᱨ ᱥᱮᱱ ᱟᱞᱚ ᱵᱟᱡᱟᱜ ᱢᱟ, ᱚᱱᱟ ᱠᱷᱟᱹᱛᱤᱨ ᱟᱨᱦᱚᱸ ᱱᱚᱰᱮ ᱛᱮ ᱛᱚᱞ ᱦᱩᱭ ᱟᱠᱟᱱᱟ᱾ ᱱᱚᱣᱟ ᱨᱮᱫᱚ ᱵᱩᱴ ᱢᱮᱱᱟᱜᱼᱟ᱾ ᱚᱱᱟ ᱨᱮ ᱟᱨᱦᱚᱸ ᱵᱩᱴ ᱢᱮᱱᱟᱜ ᱛᱟᱭᱟ, ᱵᱚᱞ ᱠᱷᱮᱞ ᱵᱩᱴ ᱠᱚ ᱵᱟᱵᱟ᱾ ᱦᱮᱸ, ᱚᱱᱟ ᱪᱷᱟᱰᱟᱜ ᱠᱟᱱᱟ᱾ ᱟᱫᱚ ᱱᱟᱦᱟᱜ ᱵᱚᱱ ᱞᱟᱜᱟᱣᱟ ᱱᱟᱦᱟᱜ ᱮᱴᱟᱜᱟᱜ᱾ ᱟᱫᱚ ᱛᱟᱵᱚᱱ ᱱᱤᱛᱚᱜ ᱫᱚᱞᱮ ᱩᱰᱩᱠ ᱩᱛᱟᱹᱨᱚᱜ ᱞᱟᱹᱜᱤᱫ᱾ ᱟᱨ 9ᱴᱟ ᱛᱟᱵᱚ ᱥᱟᱰᱮ ᱩᱛᱟᱹᱨ ᱮᱱᱟ ᱚᱞᱨᱮᱰᱤ᱾ ᱟᱨᱦᱚᱸ ᱦᱮᱡ ᱟᱠᱟᱱᱟ ᱠᱚ ᱦᱚᱲ ᱠᱚ ᱫᱟᱬᱟᱱ ᱠᱚ ᱦᱟᱹᱱᱠᱩ ᱛᱟᱨᱟᱱ᱾ ᱚᱱᱛᱮ ᱨᱮ ᱛᱤᱨᱞᱟᱹ ᱦᱚᱯᱚᱱ ᱠᱚ, ᱟᱭᱳ ᱦᱚᱲ ᱠᱚ᱾ ᱟᱨ ᱱᱚᱛᱮ ᱠᱚ ᱪᱟᱞᱟᱜ ᱠᱟᱱ ᱜᱮᱭᱟ ᱱᱩᱠᱩ ᱠᱚ᱾ ᱪᱮᱞᱮ ᱵᱟ, ᱧᱮᱞ ᱵᱷᱟᱜᱟᱣ ᱮᱱᱟᱢ ᱥᱮ ᱟᱨᱦᱚᱸᱢ ᱧᱮᱞᱟ? ᱧᱮᱞ ᱵᱷᱟᱜᱟᱣ ᱮᱱᱟ᱾ ᱧᱮᱞ ᱵᱷᱟᱜᱟᱣ ᱮᱱᱟᱢ ᱛᱚ? ᱦᱮᱸ᱾ ᱦᱟᱱᱟ ᱫᱷᱟᱨᱮ? ᱫᱚᱦᱲᱟ ᱨᱮ, ᱦᱮᱸ? ᱦᱮᱸ᱾ ᱢᱟᱱᱮ ᱱᱟᱦᱟᱜ ᱛᱮᱦᱮᱧ ᱫᱚ ᱱᱟᱦᱟᱜ ᱱᱚᱣᱟ ᱫᱷᱟᱨᱮ ᱞᱮ ᱧᱮᱞ ᱠᱮᱜᱼᱟ, ᱟᱨ ᱜᱟᱯᱟ ᱫᱚ ᱱᱟᱦᱟᱜ, ᱜᱟᱯᱟ ᱫᱚ ᱵᱟᱝᱟ, ᱟᱨ ᱢᱤᱫ ᱫᱷᱟᱣ ᱱᱟᱦᱟᱜ, ᱟᱨ ᱢᱤᱫ ᱫᱷᱟᱣ ᱫᱚ ᱱᱟᱦᱟᱜ ᱦᱟᱱᱟ ᱫᱷᱟᱨᱮ, ᱞᱟᱛᱟᱨ ᱫᱷᱟᱨᱮ ᱱᱟᱦᱟᱜ ᱞᱮ ᱧᱮᱞᱟ᱾ ᱟᱨ ᱨᱮᱭᱟᱲ ᱦᱚᱸ ᱟᱹᱰᱤ ᱡᱳᱨ ᱨᱮᱭᱟᱲ ᱠᱟᱱᱟ ᱥᱮ, ᱟᱫᱚ ᱰᱮᱢ ᱧᱮᱞ ᱱᱟᱜᱚᱥ ᱛᱮ ᱠᱟᱹᱴᱤᱡ ᱞᱮ ᱡᱤᱨᱟᱹᱣ ᱧᱚᱜ ᱮᱱᱟ ᱟᱨ ᱡᱮᱰᱮᱨ ᱧᱚᱜ ᱮᱱᱟᱞᱮ᱾ ᱱᱚᱛᱮ ᱛᱮᱦᱮᱧ ᱫᱚ ᱱᱟᱦᱟᱜ ᱵᱮᱲᱟᱭ ᱧᱮᱞᱚᱜ ᱠᱟᱱᱟ᱾ ᱟᱨ ᱵᱟᱹᱵᱩ ᱟᱹᱜᱩ ᱡᱚᱠᱷᱚᱱ ᱞᱤᱧ ᱪᱟᱞᱟᱣ ᱮᱱᱟ, ᱤᱱᱟᱹ ᱦᱤᱞᱳᱜ ᱫᱚ ᱯᱩᱨᱟᱹ ᱧᱩᱛ ᱜᱮ ᱛᱟᱦᱮᱸ ᱠᱟᱱᱟ᱾ ᱟᱨ ᱤᱱᱟᱹ ᱦᱤᱞᱳᱜ ᱫᱚ ᱱᱟᱦᱟᱜ, ᱟᱹᱜᱩ ᱦᱤᱞᱳᱜ ᱫᱚ ᱱᱟᱦᱟᱜ ᱦᱚᱨᱚᱵᱚᱨᱚ ᱱᱟᱦᱟᱜ ᱞᱤᱧ ᱪᱟᱞᱟᱣ ᱞᱮᱱᱟ᱾ ᱤᱱᱟᱹ ᱦᱤᱞᱳᱜ ᱫᱚ ᱫᱟᱠᱟ ᱠᱚ ᱵᱟᱹᱞᱤᱧ ᱡᱚᱢ ᱟᱠᱟᱫ᱾ ᱟᱨ ᱛᱮᱦᱮᱧ ᱢᱟ ᱤᱫᱤ ᱦᱚᱴᱚ ᱠᱟᱜ ᱦᱩᱭᱩᱜ ᱠᱟᱱᱟ ᱥᱮ, ᱟᱫᱚ ᱟᱨᱟᱢ ᱛᱮ ᱫᱟᱠᱟ ᱠᱚ ᱡᱚᱢ ᱵᱟᱲᱟ ᱠᱟᱛᱮ ᱞᱮ ᱩᱰᱩᱠ ᱠᱟᱱᱟ 7ᱴᱟ ᱥᱮᱫ᱾ ᱥᱩᱠᱩᱞᱵᱟᱨ ᱜᱮᱞᱟᱝ ᱟᱹᱜᱩ ᱞᱮᱫᱮᱭᱟ᱾ ᱛᱮᱦᱮᱧ ᱦᱚᱸᱛᱚ ᱥᱩᱠᱩᱞᱵᱟᱨ᱾ ᱟᱨ ᱥᱩᱠᱩᱞᱵᱟᱨ ᱜᱮᱞᱟᱝ ᱤᱫᱤ ᱦᱚᱴᱚ ᱠᱟᱭ ᱠᱟᱱᱟ᱾ ᱦᱳᱭ ᱛᱚ᱾ ᱥᱩᱠᱨᱚᱵᱟᱨ ᱜᱮᱞᱤᱧ ᱟᱹᱜᱩ ᱞᱮᱫᱮᱭᱟ ᱟᱨ ᱥᱩᱠᱨᱚᱵᱟᱨ ᱜᱮᱞᱤᱧ ᱤᱫᱤ ᱦᱚᱴᱚ ᱠᱟᱭ ᱠᱟᱱᱟ᱾ ᱢᱟᱱᱮ ᱵᱟᱹᱵᱩᱣᱟᱜ ᱡᱚᱱᱢᱚ ᱫᱤᱱ ᱨᱮᱞᱤᱧ ᱟᱹᱜᱩ ᱞᱮᱫᱮᱭᱟ᱾ ᱡᱚᱱᱢᱚ ᱛᱟᱹᱨᱤᱠᱷ, ᱡᱚᱱᱢᱚ ᱫᱤᱱ ᱫᱚ ᱜᱩᱨᱩᱵᱟᱨ ᱨᱮ ᱡᱚᱱᱢᱚ ᱟᱠᱟᱱᱟᱭ ᱟᱨ ᱡᱚᱱᱢᱚ ᱫᱤᱱ ᱫᱚ ᱯᱟᱲᱟᱣ ᱞᱮᱱ ᱛᱟᱭᱟ ᱥᱩᱠᱩᱞᱵᱟᱨ ᱨᱮ᱾ ᱟᱫᱚ ᱰᱮᱴ ᱟᱨ ᱵᱟᱨ ᱢᱟ ᱱᱟᱦᱟᱜ ᱡᱷᱚᱛᱚ ᱥᱮᱨᱢᱟ ᱨᱮ ᱥᱮᱢ ᱫᱚ ᱵᱟᱭ ᱛᱟᱦᱮᱱᱟ ᱛᱚ᱾ ᱟᱫᱚ ᱚᱱᱟ ᱠᱷᱟᱹᱛᱤᱨ ᱱᱟᱦᱟᱜ ᱟᱡ ᱡᱚᱱᱢᱚ ᱞᱮᱱᱟ 19 ᱰᱤᱥᱮᱢᱵᱚᱨ ᱜᱩᱨᱩᱵᱟᱨ ᱦᱤᱞᱳᱜ, ᱟᱨ 2025 ᱨᱮᱫᱚ 19 ᱰᱤᱥᱮᱢᱵᱚᱨ ᱥᱩᱠᱨᱵᱟᱨ ᱦᱤᱞᱳᱜ ᱯᱟᱲᱟᱣᱮᱱ ᱛᱟᱭᱟ᱾ ᱴᱷᱤᱠ ᱜᱮᱭᱟ ᱛᱟᱵᱚᱱ, ᱟᱫᱚ ᱱᱚᱰᱮ ᱫᱚ ᱤᱱᱟᱹᱜ ᱜᱮᱵᱚᱱ ᱵᱚᱠᱚᱲ ᱵᱚᱠᱚᱲ, ᱟᱫᱚ ᱦᱟᱱᱛᱮ ᱵᱚᱱ ᱪᱟᱞᱟᱜᱼᱟ᱾ ᱱᱤᱛᱚᱜ ᱫᱚ ᱱᱟᱦᱟᱜ ᱮᱠᱫᱚᱢ ᱥᱚᱡᱷᱮ ᱞᱮ ᱦᱮᱡ ᱮᱱᱟ, ᱮᱠᱫᱚᱢ ᱪᱟᱹᱭᱵᱟᱥᱟ ᱞᱮ ᱯᱟᱨᱚᱢ ᱠᱟᱜᱼᱟ᱾ ᱟᱨ ᱱᱚᱰᱮ ᱫᱚ ᱱᱟᱦᱟᱜ ᱞᱮ ᱥᱮᱴᱮᱨ ᱠᱟᱜᱼᱟ, ᱱᱚᱣᱟ ᱪᱮᱫ ᱠᱚᱪᱚ ᱠᱚ ᱢᱮᱛᱟᱜᱼᱟ, ᱪᱷᱚᱠᱚ ᱫᱚ ᱱᱟᱦᱟᱜ ᱵᱟᱹᱧ ᱵᱟᱰᱟᱭᱟ᱾ ᱛᱚ ᱱᱚᱰᱮ ᱜᱮ ᱱᱟᱦᱟᱜ ᱪᱟ ᱠᱚᱞᱮ ᱧᱩ ᱵᱟᱲᱟᱭᱟ ᱱᱚᱜᱼᱚ ᱱᱚᱰᱮ᱾ ᱟᱫᱚ ᱧᱩ ᱛᱚᱨᱟ ᱠᱟᱛᱮ᱾ ᱪᱟ ᱠᱚ ᱧᱩ ᱵᱟᱲᱟ ᱠᱟᱛᱮ ᱟᱫᱚ ᱱᱤᱛᱚᱜ ᱱᱟᱦᱟᱜ ᱞᱮ, ᱤᱧ ᱵᱟᱵᱟ ᱫᱚ ᱠᱮᱠ ᱵᱟᱨᱭᱟ ᱡᱚᱢ ᱠᱮᱜᱼᱟ᱾ ᱟᱨ ᱴᱷᱤᱠ ᱜᱮᱭᱟ ᱛᱟᱵᱚᱱ, ᱟᱫᱚ ᱱᱤᱛᱚᱜ ᱫᱚᱞᱮ ᱩᱰᱩᱠ ᱩᱛᱟᱹᱨᱚᱜᱼᱟ ᱛᱟᱵᱚᱱ᱾ ᱯᱷᱟᱭᱱᱟᱞᱤ ᱱᱟᱦᱟᱜ ᱥᱠᱩᱞ ᱫᱚᱞᱮ ᱥᱮᱴᱮᱨ ᱟᱠᱟᱱᱟ ᱟᱨ ᱮᱱᱴᱨᱤ ᱯᱷᱮᱱᱴᱨᱤ ᱠᱚᱫᱚ ᱱᱟᱦᱟᱜ ᱡᱚᱛᱚᱣᱟᱜ ᱦᱩᱭᱱᱟ᱾ ᱱᱚᱣᱟ ᱫᱷᱟᱨᱮ ᱫᱚ 9, 10 ᱵᱟᱵᱟ, ᱵᱟᱵᱟ, ᱱᱚᱣᱟ ᱫᱷᱟᱨᱮ ᱫᱚ 9, 10, ᱱᱚᱣᱟ ᱫᱚ 9 ᱟᱨ 10, ᱟᱨ ᱱᱚᱣᱟ ᱫᱷᱟᱨᱮ ᱫᱚ 6, 7, 8᱾ ᱟᱨ ᱱᱚᱜᱼᱚ ᱱᱚᱝᱠᱟ ᱛᱟᱵᱚᱱ᱾ ᱟᱫᱚ ᱱᱚᱛᱮ ᱟᱹᱰᱤ ᱫᱤᱱ ᱠᱷᱚᱱᱟᱜ ᱵᱟᱠᱚ ᱦᱮᱡ ᱦᱚᱪᱚ ᱟᱠᱚᱣᱟ ᱥᱮ, ᱟᱫᱚ ᱱᱚᱛᱮ ᱠᱟᱹᱴᱤᱡ ᱞᱤᱧ ᱟᱥᱮᱱ ᱵᱟᱲᱟ ᱧᱚᱜ ᱠᱮᱫᱮᱭᱟ᱾ ᱟᱫᱚ ᱱᱤᱛᱚᱜ ᱫᱚ ᱱᱟᱦᱟᱜ ᱞᱤᱧ ᱩᱰᱩᱠᱚᱜᱼᱟ ᱵᱟᱭ ᱦᱚᱴᱚ ᱠᱟᱛᱮᱫ᱾ ᱚᱱᱠᱟ ᱛᱟᱵᱚᱱ ᱮᱠᱫᱚᱢ ᱯᱩᱨᱟᱹ ᱥᱟᱭᱞᱮᱱᱴ ᱡᱟᱭᱜᱟ ᱨᱮ ᱢᱮᱱᱟᱜᱼᱟ, ᱯᱩᱨᱟᱹ ᱱᱚᱰᱮ ᱪᱟᱸ ᱪᱩᱸ ᱵᱟᱡᱟᱨ ᱫᱚ ᱵᱟᱝ ᱠᱟᱱᱟ ᱱᱟᱦᱟᱜ ᱱᱚᱣᱟ ᱫᱚ᱾ ᱟᱨ ᱠᱷᱟᱹᱞᱤ ᱴᱨᱮᱱ ᱞᱟᱭᱤᱱ ᱢᱮᱱᱟᱜᱼᱟ ᱫᱷᱟᱨᱮ ᱛᱮ᱾ ᱟᱫᱚ ᱚᱱᱟᱜᱮ ᱡᱟᱦᱟᱸ ᱛᱤᱥ ᱠᱚᱨᱮ ᱯᱟᱸ ᱯᱚ ᱵᱟᱲᱟᱜᱼᱟ᱾ ᱟᱨ ᱛᱟᱵᱚᱱ ᱱᱚᱜᱼᱚᱭ ᱛᱟᱠᱚ ᱱᱟᱦᱟᱜ ᱜᱮᱴ, ᱱᱚᱜᱼᱚᱭ ᱛᱟᱠᱚ ᱜᱮᱴ᱾ ᱟᱫᱚ ᱴᱷᱤᱠ ᱜᱮᱭᱟ, ᱵᱚᱞᱚᱱ ᱠᱟᱱᱟ᱾ ᱵᱟᱵᱟ, ᱵᱟᱭ ᱵᱟᱭ᱾ ᱟᱨ ᱦᱟᱱᱛᱮ ᱨᱮ ᱜᱟᱹᱰᱤ ᱫᱟᱬᱟ ᱵᱟᱲᱟᱭᱮᱫᱼᱟ ᱥᱮ, ᱩᱱᱤ ᱵᱟᱭ ᱩᱰᱩᱠ ᱦᱚᱪᱚ ᱟᱠᱚᱣᱟ ᱵᱟᱵᱟ᱾ ᱴᱷᱤᱠ ᱜᱮᱭᱟ ᱛᱚᱵᱮ, ᱢᱟ ᱵᱚᱞᱚᱱ ᱢᱮ, ᱦᱮᱸ? ᱜᱟᱯᱟ ᱦᱟᱯ ᱰᱮ ᱨᱮ ᱥᱟᱯᱷᱟᱭ ᱛᱟᱢᱟ ᱡᱟᱢᱟ ᱠᱚᱫᱚ, ᱦᱳᱭ, ᱤᱭᱩᱱᱤᱯᱷᱚᱨᱢ ᱠᱚ᱾ ᱮᱴᱟᱜ ᱠᱮᱜᱼᱟ᱾ ᱟᱫᱚ ᱛᱟᱵᱚᱱ ᱵᱮᱴᱟ ᱵᱟᱭ ᱦᱚᱴᱚ ᱠᱟᱛᱮ ᱯᱩᱨᱟᱹ ᱱᱟᱦᱟᱜ ᱞᱤᱧ ᱦᱮᱡ ᱮᱱᱟ ᱟᱨ ᱥᱚᱡᱷᱮ ᱮᱠᱫᱚᱢ ᱱᱚᱰᱮ ᱜᱟᱹᱞᱩᱰᱤ ᱰᱮᱢ ᱩᱛᱟᱹᱨ ᱞᱤᱧ ᱛᱤᱸᱜᱩᱱ ᱠᱟᱱᱟ᱾ ᱴᱳᱴᱟᱞ 80 ᱠᱤᱞᱳᱢᱤᱴᱟᱨ, ᱢᱟᱱᱮ ᱢᱤᱫ ᱨᱟᱜᱟᱲ ᱠᱚᱱᱴᱤᱱᱤᱭᱩ ᱢᱤᱫ 80 ᱠᱤᱞᱳᱢᱤᱴᱟᱨ, ᱢᱟᱱᱮ ᱞᱟᱜᱟ ᱟᱨ ᱞᱟᱜᱟ, ᱢᱟᱱᱮ ᱤᱴᱷᱩᱲᱟᱜ ᱠᱚ ᱦᱟᱹᱥᱩ ᱪᱟᱵᱟ ᱠᱤᱫᱤᱧᱟ᱾ ᱪᱤᱠᱟᱹᱭᱟᱢ, ᱥᱮᱴᱮᱨᱚᱜ ᱦᱩᱭᱩᱜᱼᱟ ᱥᱮ᱾ ᱟᱨ ᱵᱚᱦᱚᱜ ᱛᱟᱵᱚᱱ ᱱᱚᱝᱠᱟ ᱦᱟᱹᱥᱩᱧ ᱠᱟᱱᱟ, ᱱᱚᱣᱟ ᱢᱟᱫᱟ ᱛᱮ ᱵᱚᱦᱚᱜ ᱦᱟᱹᱥᱩᱧ ᱠᱟᱱᱟ, ᱛᱚᱛᱠᱟ ᱦᱟᱹᱥᱩᱧ ᱠᱟᱱᱟ ᱟᱨ ᱠᱟᱱᱴᱟ ᱦᱟᱹᱥᱩᱧ ᱠᱟᱱᱟ᱾ ᱵᱟᱝ ᱪᱟᱵᱟᱜ ᱠᱟᱱ ᱫᱚ ᱰᱮᱞᱤ ᱱᱚᱜᱼᱚ ᱱᱚᱝᱠᱟ ᱫᱚ ᱵᱟᱭᱤᱠ ᱛᱮ ᱩᱱᱟᱹᱜ ᱡᱷᱟᱹᱞ ᱪᱟᱞᱟᱜ, ᱢᱟᱱᱮ ᱥᱮᱱ ᱱᱟᱞᱮ 150 ᱜᱤᱫᱽᱨᱟᱹ ᱤᱫᱤ ᱠᱟᱛᱮ, ᱟᱨ ᱟᱹᱞᱤᱧ ᱦᱟᱲᱟᱢ ᱵᱩᱲᱦᱤ ᱱᱟᱜ ᱞᱤᱧ ᱨᱩᱣᱟᱹᱲ ᱠᱟᱱᱟ ᱱᱤᱛᱚᱜ 150, ᱴᱳᱴᱟᱞ 300 ᱠᱤᱞᱳᱢᱤᱴᱟᱨ᱾ ᱟᱫᱚ ᱱᱤᱛᱚᱜ ᱫᱚ ᱴᱷᱤᱠ ᱜᱮ ᱵᱩᱡᱷᱟᱹᱜ ᱠᱟᱱᱟ, ᱱᱤᱛᱚᱜ ᱫᱚ ᱥᱤᱛᱩᱝ ᱵᱩᱡᱷᱟᱹᱜ ᱠᱟᱱᱟ᱾ ᱟᱫᱚ ᱮᱱᱟᱝ ᱥᱮᱛᱟᱜᱟᱜ ᱫᱚ ᱩᱱᱤ ᱵᱟᱝ ᱴᱷᱤᱠ ᱫᱚ ᱵᱷᱮᱫᱟᱣ ᱩᱛᱟᱹᱨ᱾ ᱮᱱᱟᱝ ᱦᱚᱸ ᱱᱚᱰᱮ ᱩᱛᱟᱹᱨ ᱜᱮ ᱱᱟᱦᱟᱜ ᱞᱮ ᱛᱤᱸᱜᱩ ᱞᱮᱱᱟ, ᱟᱨ ᱱᱤᱛᱚᱜ ᱦᱚᱸ ᱱᱚᱰᱮ ᱩᱛᱟᱹᱨ᱾ ᱟᱨ ᱱᱤᱛᱚᱜ ᱫᱚ ᱱᱟᱦᱟᱜ ᱱᱚᱣᱟ ᱫᱷᱟᱨᱮᱧ ᱫᱮᱠᱷᱟᱣ ᱟᱯᱮ ᱠᱟᱱ ᱛᱟᱵᱚᱱ᱾ ᱮᱱᱟᱝ ᱢᱟ ᱱᱟᱦᱟᱜ ᱦᱟᱱᱟ ᱫᱷᱟᱨᱮ ᱵᱚᱱ ᱧᱮᱞ ᱠᱮᱜᱼᱟ, ᱱᱤᱛᱚᱜ ᱫᱚ ᱱᱚᱣᱟ ᱫᱚ ᱱᱟᱦᱟᱜ ᱵᱮᱲᱟ ᱨᱟᱠᱟᱵ ᱯᱟᱦᱴᱟ ᱠᱟᱱᱟ᱾ ᱮᱱᱟᱝ ᱡᱟᱦᱟᱸ ᱵᱚᱱ ᱧᱮᱞ ᱠᱮᱫ ᱫᱚ ᱢᱟᱲᱟᱝ ᱛᱮ, ᱚᱱᱟ ᱫᱚ ᱵᱮᱲᱟ ᱦᱟᱹᱥᱩᱨ ᱯᱟᱦᱴᱟ ᱛᱟᱦᱮᱸ ᱠᱟᱱᱟ᱾ ᱟᱨ ᱱᱤᱛᱚᱜ ᱧᱮᱞ ᱠᱚ ᱛᱟᱵᱚᱱ ᱯᱮ, ᱱᱩᱠᱩ ᱯᱤᱠᱱᱤᱠ ᱠᱚ, ᱯᱤᱠᱱᱤᱠ ᱠᱚ, ᱩᱱᱠᱤᱱ ᱵᱟᱨᱭᱟ ᱠᱤᱱ ᱚᱸᱰᱮ ᱠᱤᱱ ᱯᱷᱳᱴᱳᱜ ᱠᱟᱱᱟ, ᱩᱱᱠᱤᱱ ᱵᱟᱨᱭᱟ᱾ ᱛᱟᱨᱯᱚᱨᱮ ᱱᱚᱜᱼᱚ ᱱᱚᱛᱮ ᱨᱮ ᱵᱟᱨᱭᱟ ᱠᱤᱱ ᱫᱩᱲᱩᱵ ᱟᱠᱟᱱ ᱠᱤᱱ, ᱠᱚᱲᱟ ᱠᱩᱲᱤ ᱠᱟᱱᱟ ᱠᱚ᱾ ᱦᱳᱭ᱾ ᱚᱸᱰᱮ ᱵᱟᱫᱟᱢ ᱠᱚ ᱦᱟᱴ ᱟᱠᱟᱫ, ᱚᱸᱰᱮ ᱵᱟᱫᱟᱢᱮ ᱦᱟᱛᱟᱣᱟ ᱪᱮᱫ ᱪᱚ ᱱᱤᱛᱚᱜ ᱨᱮ᱾ ᱟᱨ ᱛᱮᱦᱮᱧ ᱫᱚ ᱱᱟᱦᱟᱜ 2 ᱛᱟᱹᱨᱤᱠᱷ ᱠᱟᱱᱟ ᱥᱮ, ᱯᱤᱠᱱᱤᱠ ᱠᱚᱦᱚᱸ ᱠᱚ ᱠᱚᱢ ᱜᱮᱭᱟ ᱯᱟᱞᱮᱫ᱾ ᱪᱮᱫ ᱮᱢ ᱟᱹᱜᱩ ᱠᱮᱜᱼᱟ? ᱵᱟᱫᱟᱢ᱾ ᱟᱨ ᱟᱭᱤᱥᱠᱨᱤᱢ᱾ ᱠᱭᱟ ᱦᱮ? ᱟᱭᱤᱥᱠᱨᱤᱢ᱾ ᱟᱭᱤᱥᱠᱨᱤᱢ᱾ ᱮ ᱵᱟᱵᱟ, ᱤᱧ ᱞᱮᱠᱟ ᱴᱷᱚᱸᱰᱟᱜ ᱢᱮᱥᱮ ᱱᱟᱦᱟᱜ᱾ ᱠᱭᱟ ᱦᱮ? ᱟᱢ ᱵᱟᱠᱷᱨᱟ᱾ ᱪᱷᱳᱞᱟ᱾ ᱴᱷᱤᱠ ᱜᱮᱭᱟ ᱛᱟᱵᱚᱱ, ᱱᱚᱣᱟ ᱠᱚᱞᱤᱧ ᱡᱚᱢ ᱵᱟᱲᱟ ᱞᱮᱜᱮ᱾ ᱟᱫᱚ ᱥᱮ ᱚᱲᱟᱜ ᱨᱮᱞᱟᱝ ᱡᱚᱢᱟ ᱵᱟᱝᱠᱷᱟᱱ᱾ ᱟᱢ ᱜᱮ, ᱤᱧ ᱫᱚ ᱱᱚᱣᱟ ᱜᱮ ᱱᱤᱛᱚᱜ ᱤᱧ ᱡᱚᱢᱟ᱾ ᱚᱱᱟ ᱫᱚ ᱡᱚᱢ ᱢᱮ ᱟᱢ᱾ ᱤᱧ ᱫᱚ ᱵᱟᱹᱧ ᱡᱚᱢᱟ ᱟᱭᱤᱥᱠᱨᱤᱢ᱾ ᱡᱚᱢ ᱢᱮ, ᱮᱸᱰᱮᱠᱷᱟᱱ ᱞᱚᱜᱚᱱ ᱰᱷᱮᱨ ᱪᱟᱵᱟᱜ ᱩᱰᱩᱠᱚᱜ ᱛᱟᱢᱟ᱾ ᱵᱟᱝ, ᱵᱟᱝ, ᱦᱟᱹᱥᱩᱧ ᱠᱟᱱᱟ ᱠᱟᱱᱴᱟ ᱥᱚᱠᱛᱚ᱾ ᱱᱚᱜᱼᱚ ᱱᱚᱝᱠᱟᱱᱟᱜ ᱟᱭᱤᱥᱠᱨᱤᱢ ᱛᱟᱦᱮᱸ ᱱᱚᱜᱼᱚᱭ᱾ ᱟᱭᱤᱥᱠᱨᱤᱢ᱾ ᱴᱷᱤᱠ ᱜᱮᱭᱟ ᱛᱟᱵᱚᱱ, ᱟᱫᱚ ᱵᱟᱹᱦᱩ ᱫᱚ ᱱᱟᱦᱟᱜ ᱟᱭᱤᱥᱠᱨᱤᱢ ᱮ ᱡᱚᱢᱮᱜᱼᱟ, ᱟᱫᱚ ᱤᱧ ᱫᱚ ᱢᱮᱱ ᱪᱷᱳᱞᱟ ᱠᱟᱹᱴᱤᱡ ᱡᱚᱢ ᱧᱚᱜ ᱞᱮᱜᱮ, ᱨᱮᱸᱜᱮᱡ ᱠᱤᱫᱤᱧᱟ᱾ ᱡᱚᱛᱚ ᱫᱚ ᱱᱟᱦᱟᱜ ᱵᱟᱹᱧ ᱡᱚᱢᱟ, ᱟᱫᱚ ᱫᱟᱠᱟ ᱱᱟᱦᱟᱜ ᱞᱤᱧ ᱡᱚᱢᱟ ᱱᱟᱦᱟᱜ ᱦᱚᱨ ᱨᱮ᱾ ᱪᱷᱳᱞᱟ ᱦᱮ ᱱᱟ, ᱪᱷᱳᱞᱟ ᱟᱨ ᱵᱟᱫᱟᱢ, ᱪᱷᱳᱞᱟ ᱟᱨ ᱵᱟᱫᱟᱢ ᱢᱤᱠᱥ᱾ ᱟᱫᱚ ᱛᱟᱵᱚᱱ ᱱᱤᱛᱚᱜ ᱫᱚ ᱯᱩᱨᱟᱹ ᱯᱷᱟᱭᱱᱟᱞᱤ ᱚᱲᱟᱜ ᱛᱚ ᱥᱮᱴᱮᱨ ᱦᱩᱭ ᱠᱟᱱᱟ᱾ ᱠᱷᱟᱹᱞᱤ ᱦᱚᱨ ᱨᱮ ᱢᱤᱫᱴᱷᱮᱱ ᱛᱤᱸᱜᱩ ᱧᱚᱜ ᱦᱩᱭ ᱞᱮᱱᱟ ᱢᱤᱫᱴᱮᱱ ᱰᱷᱟᱵᱟ ᱨᱮ, ᱚᱸᱰᱮ ᱫᱟᱠᱟ ᱡᱚᱢ ᱦᱩᱭᱱᱟ᱾ ᱟᱨ ᱫᱟᱠᱟ ᱡᱚᱢ ᱠᱟᱛᱮ ᱮᱠᱫᱚᱢ ᱥᱚᱡᱷᱮ ᱦᱮᱡ ᱦᱩᱭ ᱠᱟᱱᱟ ᱟᱨ ᱢᱮᱰᱤᱥᱤᱱ ᱥᱴᱳᱨ ᱨᱮ ᱠᱷᱟᱹᱞᱤ ᱢᱮᱰᱤᱥᱤᱱ ᱦᱟᱛᱟᱣ ᱦᱩᱭ ᱠᱟᱱᱟ᱾ ᱟᱨ ᱴᱷᱤᱠ ᱜᱮᱭᱟ ᱛᱟᱵᱚᱱ, ᱛᱮᱦᱮᱧ ᱫᱚ ᱱᱟᱦᱟᱜ ᱵᱚᱱ ᱨᱮᱥᱴᱟ, ᱛᱮᱦᱮᱧ ᱫᱚ ᱯᱨᱳᱜᱨᱟᱢ ᱫᱚ ᱵᱟᱹᱪᱩᱜᱼᱟ᱾ ᱟᱨ ᱛᱟᱦᱚᱞᱮ ᱱᱟᱦᱟᱜ ᱱᱚᱛᱮ ᱵᱷᱚᱸᱡᱟ ᱢᱤᱫᱴᱮᱱ ᱦᱮᱡ ᱟᱠᱟᱱᱟᱭ᱾ ᱱᱩᱭ ᱛᱟᱞᱟᱝ ᱵᱷᱚᱸᱡᱟ ᱛᱟᱞᱮ ᱦᱮᱡ ᱟᱠᱟᱱᱟ, ᱯᱟᱨᱠᱚᱢᱮ ᱟᱹᱜᱩ ᱡᱚᱝ ᱠᱟᱱᱟ, ᱱᱚᱛᱮ ᱨᱮ ᱫᱩᱲᱩᱵ ᱞᱟᱹᱜᱤᱫ ᱟᱭ᱾ ᱫᱮᱞᱟ ᱱᱚᱣᱟ ᱫᱷᱟᱨᱮ ᱦᱤᱡᱩᱜ ᱵᱤᱱ᱾ ᱫᱷᱩᱛᱤ ᱠᱟᱱᱟᱭ, ᱟᱫᱚ ᱦᱮᱡ ᱛᱚᱨᱟᱭ ᱢᱮᱛᱟᱞᱤᱧ ᱠᱟᱱᱟ᱾ ᱪᱮᱫ ᱵᱤᱱ ᱞᱟᱹᱭᱮᱜᱼᱟ ᱵᱷᱚᱸᱡᱟ? ᱟᱹᱞᱤᱧ ᱵᱟᱹᱞᱤᱧ ᱫᱷᱩᱛᱤ ᱠᱟᱱ ᱫᱚ ᱪᱮᱫ ᱵᱤᱱ ᱞᱟᱹᱭᱮᱜᱼᱟ? ᱦᱮᱸ? ᱩᱱᱤ ᱢᱤᱭᱩ᱾ ᱠᱷᱩᱨᱤ᱾ ᱯᱩᱥᱤ᱾ ᱠᱷᱩᱨᱤ᱾ ᱚᱠᱟᱨᱮ ᱠᱷᱩᱨᱤ? ᱚᱸᱰᱮ᱾ ᱦᱟᱹᱱᱤ ᱪᱩᱞᱦᱟᱹ ᱴᱷᱮᱱ᱾ ᱚ ᱦᱚᱸ᱾ ᱢᱤᱭᱩ᱾ ᱦᱟᱹᱱᱤ ᱦᱟᱸᱰᱮ ᱪᱩᱞᱦᱟᱹ ᱴᱷᱮᱱ᱾ ᱟᱵᱚᱭᱤᱡ ᱢᱟᱢᱩ ᱪᱮᱫ ᱵᱟᱭ ᱪᱤᱠᱟᱹ ᱟᱠᱟᱜᱼᱟ? ᱦᱳᱭ, ᱞᱟᱹᱰᱩ ᱢᱟᱧ ᱮᱢᱚᱜ ᱜᱮᱭᱟ᱾ ᱟᱵᱚᱭᱤᱡ ᱢᱟᱢᱩ ᱪᱮᱫ ᱵᱟᱭ ᱪᱤᱠᱟᱹ ᱟᱠᱟᱜᱼᱟ? ᱫᱷᱩᱛᱤ ᱵᱟᱭ ᱫᱷᱩᱛᱤ ᱠᱟᱱᱟ? ᱢᱟᱥᱮ ᱦᱟᱱᱛᱮ ᱯᱷᱳᱱ ᱥᱮᱱ ᱠᱚᱭᱚᱜ ᱠᱟᱛᱮ ᱞᱟᱹᱭ ᱵᱤᱱ᱾ ᱵᱟᱝᱜᱮ ᱢᱟᱢᱩ ᱫᱷᱩᱛᱤ᱾ ᱵᱟᱝᱜᱮ ᱢᱟᱢᱩ ᱫᱷᱩᱛᱤ᱾ ᱵᱟᱹᱵᱩ ᱫᱚ ᱫᱷᱩᱛᱤ ᱠᱟᱱᱟ᱾ ᱵᱟᱹᱵᱩ ᱵᱟᱭ ᱫᱷᱩᱛᱤ ᱠᱟᱱᱟ᱾ ᱚ᱾ ᱚ ᱦᱚᱸ᱾ ᱢᱟᱥᱮ ᱪᱮᱫ ᱞᱮᱠᱟ ᱵᱤᱱ ᱧᱮᱞᱚᱜ ᱠᱟᱱᱟ? ᱢᱟᱥᱮ ᱪᱮᱫ ᱞᱮᱠᱟ ᱵᱤᱱ ᱧᱮᱞᱚᱜ ᱠᱟᱱᱟ? ᱢᱟᱥᱮ ᱮᱱᱮᱡ ᱵᱤᱰᱟᱹᱣ ᱵᱤᱱ ᱢᱟᱥᱮ᱾ ᱢᱟᱥᱮ ᱢᱤᱫ ᱡᱚᱠᱷᱟ᱾ ᱛᱤᱸᱜᱩ ᱠᱟᱛᱮ᱾ ᱱᱟᱛᱮ ᱯᱷᱳᱱ ᱥᱮᱱ ᱠᱚᱭᱚᱜ ᱠᱟᱛᱮ ᱥᱮᱨᱮᱧ᱾ ᱱᱚᱛᱮ ᱠᱚᱭᱚᱜ ᱠᱟᱛᱮ ᱮᱱᱮᱡ ᱵᱤᱱ᱾ ᱦᱳᱭ, ᱥᱩᱨ ᱧᱚᱜ ᱵᱤᱱ᱾ ᱪᱮᱦᱨᱟ ᱧᱚᱜ, ᱪᱮᱦᱨᱟ ᱧᱚᱜ᱾ ᱠᱮᱪᱟᱜ ᱞᱩᱴᱤ ᱨᱮ ᱞᱟᱸᱫᱟ ᱛᱟᱭ᱾ ᱟᱨ ᱛᱤᱸᱜᱩ ᱛᱷᱤᱨ ᱠᱟᱛᱮ ᱥᱮᱨᱮᱧ ᱵᱤᱱ᱾ ᱱᱟᱦᱟᱜ ᱱᱤᱛᱚᱜ ᱱᱟᱦᱟᱜ ᱪᱮᱫ ᱮ ᱯᱟᱲᱟᱣ ᱞᱟᱹᱜᱤᱫ ᱱᱟ ᱵᱷᱚᱸᱡᱟ? ᱦᱚᱞᱟ ᱵᱟᱭ ᱯᱟᱲᱟᱣ ᱟᱠᱟᱫ ᱥᱮ᱾ ᱦᱚᱞᱟ ᱫᱚ ᱮᱠᱪᱩᱭᱮᱞᱤ ᱦᱤᱲᱤᱧ ᱦᱩᱭᱱᱟ ᱟᱹᱜᱩ᱾ ᱟᱫᱚ ᱦᱮᱡ ᱠᱟᱛᱮ ᱮᱠᱫᱚᱢ ᱵᱟᱭᱤᱠ ᱥᱩᱨ ᱠᱚᱨᱮ ᱡᱟᱯᱟᱜ ᱵᱟᱲᱟᱜ ᱠᱟᱱᱟᱭ᱾ ᱵᱟ ᱵᱷᱚᱸᱡᱟ, ᱦᱚᱞᱟ ᱫᱚ ᱢᱟᱢᱟ ᱵᱟᱭ ᱟᱹᱜᱩ ᱟᱠᱟᱫ ᱥᱮ ᱪᱚᱯ, ᱵᱤᱞᱤ ᱪᱚᱯ? ᱦᱚᱞᱟ ᱵᱟᱭ ᱟᱹᱜᱩ ᱞᱮᱫᱼᱟ ᱥᱮ? ᱚᱸᱰᱟ ᱪᱚᱯ? ᱦᱚᱞᱟ? ᱪᱮᱫ ᱪᱚᱯ ᱠᱟᱱᱟ ᱧᱮᱞ ᱵᱤᱱ ᱥᱮ? ᱟᱞᱩ ᱪᱚᱯ᱾ ᱟᱞᱩ ᱪᱚᱯ ᱠᱟᱱᱟ? ᱵᱟᱝᱟ, ᱵᱤᱞᱤ ᱪᱚᱯ ᱜᱮ ᱠᱟᱱᱟ᱾ ᱵᱤᱞᱤ ᱪᱚᱯ᱾ ᱵᱟᱝ᱾ ᱦᱚᱸ᱾ ᱡᱚᱢ ᱠᱟᱛᱮ ᱧᱮᱞ ᱵᱤᱱ᱾ ᱟᱹᱞᱩ ᱪᱚᱯ ᱫᱚ ᱵᱟᱝ ᱠᱟᱱᱟ, ᱵᱤᱞᱤ ᱪᱚᱯ ᱜᱮ᱾ ᱢᱮᱱᱟᱜᱼᱟ ᱵᱷᱤᱛᱤᱨ ᱨᱮ᱾ ᱠᱮᱪᱟᱜ ᱠᱟᱛᱮ ᱧᱮᱞ ᱵᱤᱱ ᱥᱮ᱾ ᱚᱸᱰᱮ ᱫᱩᱲᱩᱵ ᱠᱟᱛᱮ ᱠᱮᱪᱟᱜ ᱵᱤᱱ᱾ ᱚᱸᱰᱮ ᱫᱩᱲᱩᱵ ᱠᱟᱛᱮ ᱠᱮᱪᱟᱜ ᱵᱤᱱ᱾ ᱪᱮᱫ ᱪᱚᱯ ᱠᱟᱱᱟ ᱱᱟᱦᱟᱜ, ᱵᱟᱝᱠᱷᱟᱱ ᱱᱟᱦᱟᱜ ᱢᱟᱢᱤ ᱱᱟᱦᱟᱜ ᱞᱟᱝ ᱮᱦᱮ, ᱠᱩᱲᱤᱫ ᱵᱤᱞᱤ ᱫᱚ᱾ ᱮᱦᱮ, ᱮᱦᱮ, ᱫᱮᱥᱮ᱾ ᱥᱟᱹᱨᱤ ᱜᱮ ᱦᱮᱱᱟᱜᱼᱟ ᱥᱮ ᱵᱟᱝᱟ? ᱢᱮᱱᱟᱜᱼᱟ᱾ ᱵᱤᱞᱤ ᱫᱚ᱾ ᱢᱮᱱᱟᱜᱼᱟ, ᱱᱟᱜᱼᱟ ᱧᱮᱞᱮᱫ᱾ ᱮ, ᱦᱟᱯᱮ ᱞᱚᱞᱚ ᱜᱮᱭᱟ? ᱵᱤᱞᱤ ᱪᱚᱯ ᱠᱟᱱᱟ? ᱵᱤᱞᱤ ᱪᱚᱯ ᱠᱟᱱᱟ ᱛᱚ? ᱦᱳᱭ᱾ ᱴᱷᱤᱠ ᱜᱮᱭᱟ, ᱡᱚᱛᱚ ᱡᱚᱢ ᱵᱤᱱ, ᱦᱮᱸ? ᱛᱟᱵᱚᱱ ᱫᱚᱥᱟᱨ ᱢᱟᱦᱟ ᱨᱮ ᱡᱚᱛᱚ ᱠᱚ ᱫᱚᱦᱲᱟ ᱛᱤᱧ ᱥᱟᱹᱜᱩᱱ ᱫᱟᱨᱟᱢᱮᱫ ᱯᱮ ᱛᱟᱵᱚᱣᱟ᱾ ᱢᱟᱱᱮ ᱛᱮᱦᱮᱧ ᱫᱚ ᱱᱟᱦᱟᱜ ᱦᱩᱭᱩᱜ ᱠᱟᱱᱟ 3 ᱡᱟᱱᱩᱣᱟᱨᱤ 2026᱾ ᱟᱨ ᱛᱮᱦᱮᱧ ᱛᱟᱵᱚᱱ ᱱᱟᱦᱟᱜ ᱯᱨᱳᱜᱨᱟᱢ ᱢᱮᱱᱟᱜᱼᱟ ᱱᱟᱦᱟᱜ ᱞᱟᱴᱟ ᱯᱚᱴᱚᱢ ᱫᱟᱜ᱾ ᱦᱚᱞᱟ ᱛᱟᱵᱚᱱ ᱱᱚᱝᱠᱟ ᱵᱚᱦᱚᱜ ᱦᱟᱹᱥᱩ ᱠᱟᱱ ᱛᱟᱦᱮᱸᱫ, ᱟᱫᱚ ᱚᱱᱟᱛᱮ ᱦᱚᱞᱟ ᱫᱚ ᱚᱲᱟᱜ ᱥᱮᱴᱮᱨ ᱯᱚᱨᱮ ᱫᱟᱠᱟ ᱢᱟ ᱡᱚᱢ ᱦᱩᱭ ᱞᱮᱱᱟ ᱰᱷᱟᱵᱟ ᱨᱮ, ᱛᱟᱨᱯᱚᱨᱮ ᱨᱟᱱ ᱠᱚ ᱡᱚᱢ ᱵᱟᱲᱟ ᱠᱟᱛᱮ ᱮᱠᱫᱚᱢ ᱜᱤᱛᱤᱡ ᱦᱩᱭᱱᱟ ᱮᱠᱫᱚᱢ ᱧᱤᱫᱟᱹ 11ᱴᱟ ᱥᱮᱫ᱾ ᱧᱤᱫᱟᱹ 11ᱴᱟ ᱛᱮ ᱟᱫᱚ ᱨᱳᱜᱽ ᱫᱚ ᱪᱟᱵᱟᱭᱮᱱᱟ, ᱵᱚᱦᱚᱜ ᱦᱟᱹᱥᱩ ᱠᱚ ᱡᱚᱛᱚ ᱪᱟᱵᱟᱭᱮᱱᱟ, ᱠᱤᱱᱛᱩ ᱢᱟᱸᱫᱟ ᱫᱚ ᱵᱟᱭ ᱪᱟᱵᱟᱜ ᱠᱟᱱ ᱜᱮᱭᱟ᱾ ᱦᱳᱭᱛᱳ ᱫᱟᱜ ᱠᱚ ᱧᱩ ᱠᱚ ᱠᱟᱹᱴᱤᱡ ᱠᱚᱢ ᱧᱚᱜᱚᱜ ᱠᱟᱱᱟ ᱥᱮ, ᱟᱫᱚ ᱚᱱᱟ ᱛᱟᱵᱚᱱ ᱱᱚᱰᱮ ᱵᱚᱦᱲᱟᱜᱩᱲᱟᱹ ᱨᱮ ᱦᱮᱡ ᱠᱟᱛᱮ ᱱᱟᱦᱟᱜ ᱢᱤᱫᱴᱮᱱ ᱡᱤᱱᱤᱥ ᱤᱧ ᱦᱟᱛᱟᱣ ᱠᱮᱫ ᱛᱟᱵᱚᱱᱟ ᱱᱟᱦᱟᱜ, ᱫᱮᱠᱷᱟᱣ ᱠᱮᱫ ᱛᱟᱵᱚᱱᱟ᱾ ᱱᱚᱜᱼᱚᱭ ᱛᱟᱨᱟ ᱱᱟᱥᱮ ᱱᱟᱥᱮ ᱚᱞ ᱧᱮᱞᱚᱜ ᱠᱟᱱᱟ᱾ ᱱᱚᱣᱟ ᱫᱚ ᱱᱟᱦᱟᱜ ᱠᱟᱱ ᱛᱟᱵᱚᱣᱟ ᱢᱤᱞᱴᱚᱱ, ᱢᱤᱞᱴᱚᱱ ᱠᱟᱱ ᱛᱟᱵᱚᱣᱟ᱾ ᱟᱨ ᱱᱚᱣᱟ ᱫᱚ ᱱᱟᱦᱟᱜ ᱫᱟᱜ ᱵᱚᱱ ᱥᱟᱵᱟ ᱞᱚᱞᱚ ᱠᱟᱛᱮ ᱱᱟᱦᱟᱜ, ᱟᱨ ᱧᱤᱫᱟᱹ ᱱᱟᱦᱟᱜ ᱞᱚᱞᱚ ᱫᱟᱜ ᱵᱚᱱ ᱧᱩᱭᱟ, ᱦᱮᱸ ᱪᱮ? ᱢᱟᱱᱮ ᱨᱟᱵᱟᱝ ᱠᱟᱱᱟ ᱥᱮ ᱱᱚᱝᱠᱟ, ᱟᱨ ᱨᱟᱵᱟᱝ ᱨᱮᱢᱟ ᱫᱟᱜ ᱠᱚᱢᱟ ᱵᱟᱭ ᱧᱩᱜ ᱠᱟᱱᱟ᱾ ᱟᱨ ᱫᱟᱜ ᱫᱚ ᱥᱤᱛᱩᱝ ᱫᱤᱱ ᱛᱟᱢ, ᱨᱟᱵᱟᱝ ᱫᱤᱱ ᱛᱟᱢ, ᱫᱟᱜ ᱫᱚ ᱦᱚᱲᱢᱚ ᱞᱟᱹᱜᱤᱫ ᱫᱚ ᱥᱟᱯᱷᱤᱥᱤᱭᱮᱱᱴ ᱜᱮ ᱫᱚᱨᱠᱟᱨᱚᱜᱼᱟ᱾ ᱢᱟᱱᱮ ᱛᱤᱱᱟᱹᱜ ᱫᱚᱨᱠᱟᱨ ᱠᱟᱛᱷᱟ ᱤᱱᱟᱹᱜ ᱜᱮ ᱫᱚᱨᱠᱟᱨᱚᱜᱼᱟ᱾ ᱟᱨ ᱤᱱᱟᱹᱜ ᱡᱩᱫᱤ ᱦᱚᱲᱢᱚ ᱨᱮ ᱫᱟᱜ ᱵᱟᱭ ᱧᱟᱢᱟ, ᱛᱟᱦᱚᱞᱮ ᱦᱚᱲᱢᱚ ᱫᱚ ᱯᱨᱚᱵᱞᱮᱢᱚᱜ ᱜᱮᱭᱟ᱾ ᱚᱱᱟ ᱠᱷᱟᱹᱛᱤᱨ ᱱᱟᱦᱟᱜ ᱛᱟᱵᱚᱱ ᱯᱨᱚᱵᱞᱮᱢ ᱧᱚᱜᱚᱜ ᱠᱟᱱᱟ, ᱯᱟᱞᱮ ᱢᱟᱸᱫᱟ ᱵᱟᱭ ᱵᱟᱹᱜᱤᱭᱟᱵᱚᱱ ᱠᱟᱱᱟ᱾ ᱱᱚᱣᱟ ᱵᱚᱱ ᱦᱟᱛᱟᱣ ᱠᱟᱜᱼᱟ ᱞᱤᱴᱟᱨ ᱵᱟᱞᱟ, 1 ᱞᱤᱴᱟᱨ ᱵᱟᱞᱟ 1000 ᱴᱟᱠᱟ᱾ ᱴᱷᱤᱠ ᱜᱮᱭᱟ ᱛᱟᱵᱚᱱ ᱱᱟᱦᱟᱜ, ᱟᱞᱮ ᱴᱤᱢ ᱱᱟᱦᱟᱜ ᱠᱚ ᱥᱮᱴᱮᱨ ᱠᱟᱱᱟ, ᱛᱤᱞᱠᱟᱹ ᱵᱟᱵᱟ ᱵᱚᱥ ᱱᱟᱦᱟᱜ ᱦᱤᱡᱩᱜ ᱠᱟᱱ ᱛᱟᱵᱚᱣᱟ, ᱵᱟᱹᱨᱤᱯᱟᱫᱟ ᱨᱮ ᱢᱮᱱᱟᱜ ᱠᱚᱣᱟ᱾ ᱟᱨ ᱤᱱᱟᱹ 1 ᱜᱷᱚᱱᱴᱟ ᱛᱟᱞᱟ ᱠᱷᱟᱱ ᱜᱮ ᱱᱟᱦᱟᱜ ᱠᱚ ᱥᱮᱴᱮᱨᱚᱜᱼᱟ᱾ ᱟᱨ ᱟᱞᱮ ᱞᱮ ᱪᱟᱞᱟᱜᱼᱟ᱾ ᱛᱮᱦᱮᱧ ᱯᱨᱳᱜᱨᱟᱢ ᱫᱚ ᱱᱟᱦᱟᱜ ᱛᱟᱵᱚᱱ ᱢᱮᱱᱟᱜᱼᱟ ᱯᱚᱴᱚᱢ ᱫᱟᱜ, ᱟᱨ ᱯᱚᱴᱚᱢ ᱫᱟᱜ ᱨᱮᱵᱚᱱ ᱧᱟᱯᱟᱢᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾